ᱡᱚᱦᱟᱨ ᱜᱮ ᱥᱟᱱᱟᱢ ᱠᱚ, ᱟᱨ ᱢᱤᱫᱴᱟᱝ ᱵᱞᱚᱜ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱟᱨ ᱛᱮᱦᱮᱧ ᱫᱚ ᱱᱟᱜ ᱦᱩᱭᱩᱜ ᱠᱟᱱᱟ ᱛᱟᱵᱚᱱᱟ 8 ᱛᱟᱹᱨᱤᱠᱷ, ᱦᱳᱞᱤ ᱫᱤᱱ ᱠᱟᱱᱟ᱾ ᱟᱨ ᱦᱳᱞᱤ ᱫᱤᱱ ᱞᱮᱠᱟᱱ ᱫᱤᱱ ᱨᱮᱜᱮ ᱛᱮᱦᱮᱧ ᱫᱚ ᱯᱩᱨᱟᱹ ᱫᱷᱩᱢᱫᱷᱟᱢ ᱛᱮ ᱵᱟᱯᱞᱟ ᱱᱟᱦᱟᱜ ᱛᱟᱵᱚᱱ ᱠᱩᱲᱤ ᱤᱫᱤ ᱞᱮ ᱦᱮᱡ ᱟᱠᱟᱱᱟ᱾ ᱱᱚᱣᱟ ᱫᱚ ᱦᱩᱭᱩᱜ ᱠᱟᱱᱟ ᱠᱚᱝᱠᱨᱟᱦᱟᱲᱟ, 7 ᱠᱤᱞᱳᱢᱤᱴᱟᱨ ᱱᱟᱦᱟᱜ ᱛᱟᱵᱚᱱ ᱦᱩᱭᱩᱜᱼᱟ ᱚᱱᱟ ᱪᱷᱚᱠᱚ ᱠᱷᱚᱡᱟᱝ᱾ ᱟᱨ ᱥᱚᱥᱟᱯᱟᱹᱥᱤ ᱱᱟᱦᱟᱜ ᱟᱹᱛᱩ ᱫᱚ ᱛᱟᱵᱚᱱ, ᱟᱨ ᱚᱸᱰᱮ ᱠᱷᱚᱡᱟᱝ ᱱᱟᱦᱟᱜ ᱵᱚ ᱤᱫᱤᱭᱮᱭᱟ᱾ ᱟᱨ ᱴᱷᱤᱠ ᱜᱮᱭᱟ ᱛᱚᱵᱮ, ᱵᱚᱨᱚ ᱱᱟᱦᱟᱜ ᱛᱟᱵᱚᱱᱮ ᱛᱟᱭᱱᱚᱢ ᱟᱠᱟᱱᱟ, ᱟᱫᱚ ᱱᱚᱣᱟ ᱪᱷᱚᱠᱚ ᱨᱮᱞᱮ ᱛᱟᱺᱜᱤ ᱧᱚᱜ ᱟᱠᱟᱫᱮᱭᱟ᱾ ᱟᱨ ᱱᱚᱜᱼᱚ ᱱᱚᱛᱮ ᱨᱮ ᱱᱚᱜᱼᱚᱭ ᱢᱮᱱᱟᱜ ᱟᱠᱟᱫ ᱵᱚᱱᱟ᱾ ᱟᱨ ᱱᱚᱜᱼᱚᱭ ᱱᱟᱦᱟᱜ ᱛᱟᱵᱚᱱ ᱱᱚᱜᱼᱚ ᱱᱚᱛᱮ ᱫᱚ ᱦᱩᱭᱩᱜ ᱠᱟᱱᱟ ᱠᱚᱝᱠᱨᱟᱦᱟᱴ, ᱥᱚᱨᱤ, ᱰᱚᱸᱰᱟᱫᱷᱚᱨ ᱨᱟᱥᱛᱟ ᱱᱟᱦᱟᱜ ᱛᱟᱵᱚᱱ ᱱᱚᱣᱟ ᱫᱚ, ᱰᱚᱸᱰᱟᱫᱷᱚᱨ ᱰᱮᱢ ᱱᱟᱦᱟᱜ ᱡᱟᱦᱟᱸ ᱠᱚ ᱢᱮᱱᱮᱫᱼᱟ᱾ ᱟᱨ ᱱᱚᱜᱼᱚ ᱱᱚᱛᱮ ᱫᱚ ᱦᱩᱭᱩᱜ ᱠᱟᱱᱟ ᱠᱚᱝᱠᱨᱟᱦᱟᱴ ᱨᱳᱰ᱾ ᱟᱨ ᱱᱚᱜᱼᱚ ᱱᱚᱰᱮ ᱠᱷᱚᱱ ᱛᱮ ᱱᱮᱜᱼᱮ ᱱᱚᱰᱮ ᱱᱟᱦᱟᱜ ᱛᱟᱵᱚᱱ ᱚᱲᱟᱜ ᱫᱚ ᱦᱟᱱᱮ ᱧᱮᱞᱚᱜ ᱠᱟᱱᱟ, ᱵᱚᱱ ᱧᱮᱞ ᱫᱟᱲᱮᱭᱟᱜ ᱠᱟᱱ ᱜᱮᱭᱟ ᱚᱱᱟ ᱦᱟᱱᱛᱮ ᱨᱮ᱾ ᱡᱩᱢᱤᱫ ᱱᱟᱦᱟᱜ ᱛᱟᱵᱚᱱ ᱚᱱᱮ ᱚᱸᱰᱮ ᱚᱱᱮ ᱧᱮᱞ ᱧᱟᱢᱚᱜ ᱠᱟᱱᱟ᱾ ᱟᱨ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱨᱮ ᱛᱚᱵᱮ ᱠᱚᱱᱴᱤᱱᱤᱭᱩ ᱛᱟᱦᱮᱱ ᱯᱮ, ᱢᱟᱲᱟᱝ ᱥᱮᱫ ᱱᱟᱜ ᱛᱟᱵᱚᱱ ᱟᱨᱦᱚᱸᱧ ᱫᱮᱠᱷᱟᱣ ᱟᱵᱚᱱᱟ᱾ ᱢᱟ ᱛᱚᱵᱮ ᱡᱚᱦᱟᱨ ᱜᱮ᱾ ᱡᱚᱦᱟᱨ ᱜᱮ ᱛᱚᱵᱮ᱾ ᱟᱨ ᱱᱚᱜᱼᱚᱭ ᱱᱟᱦᱟᱜ ᱱᱤᱛᱚᱜ ᱫᱚ ᱱᱟᱦᱟᱜ ᱱᱚᱰᱮ ᱵᱚ ᱥᱮᱴᱮᱨ ᱩᱛᱟᱹᱨ ᱮᱱᱟ ᱯᱩᱨᱟᱹ ᱠᱩᱲᱤ ᱚᱲᱟᱜ ᱴᱷᱮᱱ᱾ ᱟᱨ ᱱᱚᱜᱼᱚᱭ ᱠᱩᱲᱤ ᱚᱲᱟᱜ ᱵᱚᱱ ᱧᱮᱞ ᱫᱟᱲᱮᱭᱟᱜ ᱠᱟᱱ ᱜᱮᱭᱟ, ᱢᱤᱫᱴᱟᱝ ᱚᱲᱟᱜ ᱥᱩᱢᱩᱝ ᱱᱟᱦᱟᱜ ᱛᱟᱵᱚᱱ ᱢᱮᱱᱟᱜ ᱟᱠᱟᱫᱼᱟ᱾ ᱟᱨ ᱱᱚᱜᱼᱚ ᱱᱚᱝᱠᱟᱛᱮ ᱱᱚᱣᱟ ᱫᱚ ᱱᱟᱦᱟᱜ ᱦᱩᱭᱩᱜ ᱠᱟᱱᱟ ᱠᱚᱨᱜᱚᱲᱟ ᱥᱩᱨ, ᱱᱚᱣᱟ ᱟᱹᱛᱩ ᱫᱚ ᱛᱟᱵᱚᱱ᱾ ᱟᱨ ᱪᱚᱞᱚ ᱛᱚᱵᱮ ᱚᱱᱟ ᱮᱱᱮᱡ ᱱᱟᱦᱟᱜ ᱛᱟᱵᱚᱱᱤᱧ ᱫᱮᱠᱷᱟᱣ ᱧᱚᱜ ᱟᱵᱚᱱ ᱠᱟᱱᱟ ᱱᱚᱣᱟ ᱨᱮ᱾ ᱟᱨ ᱵᱚᱨᱚ ᱱᱟᱦᱟᱜ ᱛᱟᱵᱚᱱ ᱚᱸᱰᱮ ᱫᱟᱨᱟᱢ ᱟᱠᱟᱫᱮᱭᱟ ᱠᱚ ᱚᱱᱛᱮ ᱨᱮ᱾ ᱪᱟᱞᱟᱣ ᱛᱚᱵᱮ ᱫᱮᱠᱷᱟᱣ᱾ ᱱᱚᱜᱼᱚᱭ ᱱᱟᱦᱟᱜ ᱛᱟᱵᱚᱱ ᱵᱚᱨᱚ ᱱᱤᱛᱚᱜ ᱫᱚᱠᱚ ᱤᱫᱤᱭᱮ ᱠᱟᱱᱟ᱾ ᱱᱚᱣᱟ ᱵᱚᱱ ᱧᱮᱞ ᱫᱟᱲᱮᱭᱟᱜ ᱠᱟᱱᱟ᱾ ᱠᱚᱱᱴᱤᱱᱤᱭᱩ ᱛᱟᱵᱚᱱ ᱛᱟᱦᱮᱱ ᱯᱮ᱾ ᱱᱚᱜᱼᱚᱭ ᱱᱟᱦᱟᱜ ᱛᱟᱵᱚᱱ ᱵᱚᱨᱚ ᱵᱚᱱ ᱧᱮᱞ ᱫᱟᱲᱮᱭᱟᱜ ᱠᱟᱱ ᱜᱮᱭᱟ᱾ ᱟᱨ ᱱᱚᱣᱟ ᱫᱚ ᱱᱟᱦᱟᱜ ᱯᱩᱨᱟᱹ ᱠᱩᱲᱤ ᱚᱲᱟᱜ ᱨᱮᱱᱟᱝ ᱡᱷᱚᱞᱚᱠ ᱱᱟᱦᱟᱜ ᱛᱟᱵᱚᱱᱤᱧ ᱫᱮᱠᱷᱟᱣ ᱟᱵᱚᱱ ᱠᱟᱱᱟ᱾ ᱢᱟ ᱛᱚᱵᱮ ᱱᱤᱛᱚᱜ ᱫᱚ ᱚᱲᱟᱜ ᱥᱮᱫ ᱵᱚᱱ ᱵᱚᱞᱚ ᱞᱮᱱ ᱜᱮ᱾ ନାନୀ, ଏଇଟା ଭାଇ ଯେଟା କି? ᱢᱚᱝᱜᱚᱞᱚᱝ ᱥᱩᱨᱥᱚᱵᱷᱤᱛᱚᱝ ᱞᱳᱞᱤᱛᱚᱝ ᱢᱟᱫᱷᱚᱵᱚᱢᱤᱛᱚ ᱢᱟᱫᱷᱚᱵᱚ ᱢᱟᱫᱷᱚᱵᱚ ᱦᱚᱨᱤ ᱳᱝᱠᱟᱨᱟᱭᱚᱝ ᱱᱚᱢᱚᱥᱛᱩᱛᱮ᱾ ᱳᱢ ᱥᱚᱨᱵᱚ ᱢᱚᱝᱜᱚᱞᱮ ᱢᱟᱫᱷᱚᱵᱚ ᱥᱚᱨᱵᱚ ᱵᱤᱥᱥᱚ ᱦᱚᱨᱤ ᱥᱚᱨᱵᱚ ᱵᱷᱩᱛᱟᱱᱟᱝ ᱥᱚᱨᱵᱟᱨᱤᱥᱴᱚ ᱥᱚᱨᱵᱚ ᱜᱨᱚᱦᱚ ᱠᱷᱚᱱᱰᱚᱱᱚᱝ ᱠᱩᱨᱚᱱᱛᱩ᱾ ᱡᱚᱛᱚ ᱵᱤᱥᱱᱩ ᱥᱚᱨᱵᱚᱫᱟᱥᱚᱱ ᱯᱚᱨᱢᱟᱛᱢᱟ ᱯᱚᱨᱤᱛᱨᱟᱬᱮ ᱢᱚᱦᱟᱞᱚᱠᱥᱢᱤᱵᱷᱭᱚᱝ ᱱᱚᱢᱚ᱾ ᱳᱢ ᱥᱚᱥᱛᱤ ᱱᱟᱝ ᱡᱟᱯᱚᱲᱟᱱᱤ ᱡᱚᱛᱚ ᱯᱚᱨᱢᱟᱛᱢᱟ ᱯᱚᱨᱤᱛᱨᱟᱬᱟᱭ ᱢᱚᱦᱟᱞᱚᱠᱥᱢᱤᱵᱷᱭᱚᱝ ᱥᱚᱨᱵᱚᱫᱮᱵᱮᱵᱷᱭᱚᱝ ᱱᱤᱲᱟᱜᱨᱤᱵᱮᱥᱛᱤᱵᱷᱭᱚ ᱦᱚᱨᱤ ᱥᱚᱨᱵᱚᱫᱮᱵ ᱯᱚᱫᱟᱥᱚᱱ ᱯᱚᱨᱢᱟᱛᱢᱟ ᱯᱚᱨᱤᱛᱨᱟᱬᱟᱭ ᱚᱛᱨᱟ ᱳᱢ ᱥᱚᱫᱟᱜᱨᱮᱱ ᱯᱚᱨᱢᱟᱛᱢᱟ ᱯᱚᱵᱤᱛᱨᱚ ᱢᱟᱝ ᱠᱩᱨᱩ᱾ ᱵᱤᱥᱱᱩ ᱯᱟᱫᱟᱥᱚᱱᱚᱝ ᱥᱩᱠᱷᱵᱚᱞᱚᱛᱚᱱᱚᱭᱚᱝ᱾ ᱢᱩᱠᱩᱴ ᱠᱷᱚᱥᱮᱱᱟ᱾ ᱛᱚ ᱵᱷᱟᱭ ᱨᱮ ᱢᱩᱠᱩᱴ ᱠᱷᱚᱥᱮᱱᱟ᱾ ᱦᱮᱸ, ᱠᱷᱚᱥᱮ ᱡᱟᱣᱪᱷᱤ᱾ ᱥᱚᱫᱟ ᱯᱩᱡᱤᱛᱮ᱾ ᱥᱚᱨᱵᱚ ᱵᱤᱥᱥᱚᱝ ᱯᱚᱨᱢᱟᱛᱢᱟᱝ ᱯᱚᱵᱤᱛᱨᱚᱝ ᱛᱚᱱᱚᱭᱚᱝ ᱳᱝᱠᱟᱨᱟᱭ ᱱᱚᱢᱚ᱾ ᱟᱥᱚ ᱠᱚᱨᱤ ᱳᱢ ᱠᱟᱥᱭᱟᱯᱚᱥᱭᱟ ᱛᱨᱟᱭᱥᱚᱝ ᱡᱟᱛᱮᱵᱟᱱᱟ ᱛᱨᱟᱭᱥᱚᱝ ᱛᱚᱱᱢᱚᱥᱛᱩ ᱛᱨᱟᱭᱥᱚᱝ ᱥᱚᱨᱵᱚᱵᱤᱫᱽᱭᱚᱝ ᱥᱚᱨᱵᱚᱵᱤᱫᱽᱭᱚᱝ ᱥᱚᱨᱵᱮᱥᱭᱚᱝ ᱥᱚᱨᱵᱚᱫᱮᱵᱮᱵᱷᱭᱚ ᱥᱚᱨᱵᱚᱥᱚᱠᱛᱤ ᱥᱚᱨᱩᱯᱟᱭ ᱵᱷᱳ ᱫᱮᱵᱮᱵᱷᱭᱚ ᱱᱚᱢᱚᱥᱛᱩ᱾ ଗୁଆଟି ତାଙ୍କୁ ଏଇଠି ରଖ। ଓଁ ସର୍ବାସୁ ସବର୍ଣ୍ଣଂ ସୁରେଶଂ ସୁବର୍ଣ୍ଣଂ ସୁଧା ବିଶ୍ୱାନର ହରେ। ମଙ୍ଗଳଂ ପୁରୁଷ ନିତ୍ୟଂ ଯୋଗ ନିଦ୍ରାଂ ସ୍ଥିତି ହରେ। ଓଁ ଯଦ୍ ବିଷ୍ଣୁ ପରାଶର ପରମାତ୍ମା ପ୍ରୀତ୍ରାଣାୟ ସମର୍ପୟାମି। ମିନି ବସ, ମିନି। ଦିଅ, ପୁଅ ପାଟିରେ ଟିକେ ଦିଅ, ଝିଅ ପାଟିରେ ଟିକେ ଦିଅ। ମିନି ବୋ କହିଲେ। ହାତ ଦେ ପଟେ। ଟିକେ ପାଟିରେ ହାତ ମାରିଦିଅ। ଝିଅକୁ ଟିକେ ଆମର ଯାହା ପକେଇବା କଥା ଝିଅ ଝିଅଙ୍କ ଇଏରେ, ଟଙ୍କେ ହଉ, 5 ଟଙ୍କା ହଉ, 2 ଟଙ୍କା ହଉ, ଯାହା ପକେଇବା କଥା ଏଠି ପକେଇବ, ହେଲା। ତମର ଆଉ କିଏ ଅଛନ୍ତି? ତମ ଶାଳୀ କିଏ ହେବେ, ଶାଳୀ? ଶାଳୀ ଅଛନ୍ତି ହେଲେ ଶାଳୀ ଦେଇପାରେ। କେମିତି ଧରିବି? ଆସ, ଆସ, ପାଞ୍ଚ ଜଣ, ପାଞ୍ଚ ଜଣ ତାଙ୍କୁ ଇଏ କରିଦେଇକି ଯାଅ, ହାତରେ ପାଣି ଦେଇ ଦେଇକି ଯାଅ। ପାଞ୍ଚ ଜଣ ଆସ। ଜଣେ ଗଲେ, ଆଉ ଚାରି ଜଣ ଆସ। ଏତେ କୋଳାହଳ କରୁଛି। ଏଇଠିକି ଆସ, ଭିତରକୁ ଜଣେ ଜଣେ ଆସ। ଭିତରକୁ ଜଣେ ଜଣେ ଆସ। ବୁଲିବେ ତ? ବର୍ତ୍ତମାନ ହାତ ଗଣ୍ଠି ପଡ଼ିଛି, ଆପଣ ଦେଖିପାରୁଛନ୍ତି। ଜଣେ ଜଣେ ଆସ, ଜଣେ ଜଣେ ଏଇ ବାଟେ। ବ୍ଲଗ୍ ଭିଡ଼ିଓ ଯେଉଁ ଭାଇମାନେ ଦେଖୁଛନ୍ତି, ଚ୍ୟାନେଲ୍ ଖୋଲିଛ କି? ହଁ, ଚ୍ୟାନେଲ୍। ତୁମ ଚ୍ୟାନେଲ୍ ନାଁ କ'ଣ? ଶଙ୍ଖାନ୍ତ ରାମ ଅଫିସିଆଲ। ତଳେ ବସୁନ, ଚପଲ ଟିକେ ଦେଖିବୁ ପୁରା କେମିତି ବାହାଘର ହଉଛି। ବର୍ତ୍ତମାନ ଉଠିଲେ, ଝିଅ ଜ୍ୱାଇଁ। ଆଉ ଏଇନା ଅଇଁଠି ପଡ଼ି ସାରିଛି, ଆଉ ବୁଲିବେ ଏଇନା ବର୍ତ୍ତମାନ ବେଦିରେ। ଆପଣ ଦେଖିପାରୁଛନ୍ତି। ଇଏ ହେଉଛି ଝିଅ ଘର। ଝିଅ ଘରେ ହିଁ ବାହାଘରଟା ଚାଲିଛି। ଅମ୍ବେ ଅମ୍ବାଳିକେ ଭାସ୍କରେ ପୁଷ୍ପାନେତ୍ରଂ ସମପ୍ରଭଃ। ମୁଣ୍ଡିଆ ମାର ରେ। ଜୁହାର ହେ ମୁଣ୍ଡ। ଓଁ ଶ୍ଵେତଗନ୍ଧପଦାସनं ସୁମୂର୍ତିକମଳଂ ଯୋଗନିଦ୍ରାଂ ମହେଶ୍ୱାନୀଂ କାରାୟୁଂ ନମୋସ୍ତୁତେ। ମଙ୍ଗଳଂ ପୁରୁଷମିତୋ ମାଧବ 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 କାରାୟୁଂ ନମୋ ନମଃ। ଜଗଦୀଶଂ ଜଗଦୀଶଂ। ଶଳା କୁଆଡ଼େ ଗଲେ, ଶଳା? ଶଳା କୁଆଡ଼େ ଗଲ, ଶଳା? ଶଳା କୁଆଡ଼େ ଗଲେ? ଶଳା ବିଧା। ପହଞ୍ଚିଲେ, ପହଞ୍ଚିଲେ। ତିନି ଥର ମାରିବ। ଜୋର, ଜୋର। ତିନି ଥର ମାରିବୁ, ତୋ ଭିଣେଇକି ଯେମିତି କଷ୍ଟ ହବ। କଷ୍ଟ ହବ ଯେମିତି। ହେଲେ ସିନା ତମେ ଜାଣିବ। କଳା ବିଧା ବର୍ତ୍ତମାନ ମରା ହଉଛି। ଡାହାଣ ହାତରେ ମାରେ, ଡାହାଣ ହାତରେ ଧର। ମାରିକି ଜୁହାର ହବ, ହେଲା? ମାରିକି ଜୁହାର ହବ ତମକୁ। ତତେ ଦେଇନାହାନ୍ତି ଜିନିଷ, ଦେଇଦେ। ବର୍ତ୍ତମାନ ଜୁହାର ହବ, କଳା ବିଧା ସରିଲାଣି। ଜିନିଷ କଣ ଦେବେ ତାପରେ। ହଁ, ଷୋଳା ବିଧା। ଝିଅ, ବାଗେଇକି ରଖ। ଝିଅ, ଆଗେଇକି ରୁହ, ପୁଅ ପଛରେ ରହିବ, ତୁମ ହାତ ଯୋଡ଼ିକି ଧରିବ। ଘୁଞ୍ଚି ଆସ ଆଗକୁ, ଆଗକୁ ତୁମେ ଆଗରେ ଛିଡ଼ା ହୁଅ। ତାଙ୍କ ଦି ହାତକୁ ଧର। ଲୁଗା ଇଏଟା ଟିକେ ଭଲ କି ଲିଜିଏ କା ସାମଟା। ବାହାର କର, ବାହାର କର। ତାଙ୍କ ଶଳା କୁଆଡ଼େ ଗଲେ? ଏ ଶଳା କୁଆଡ଼େ? ସାତ ଥର ଦବ, ଏତିକି ଏତିକି ସାତ ଥର ଦବ। ଦିଅ, ଆଗେ ଦିଅ। ଓଁ ସ୍ୱସ୍ଥାନଂ ଯତ ବିଶ୍ୱଂ ଶ୍ରୀ ମଙ୍ଗଳଂ ସୁରେଶ୍ୱର ଦିବାକର ଯସ୍ୟଂ ବୁଦ୍ଧିଂ ଦୟିତଂ ତନୟଂ ଓଁକାରାୟ ନମୋ ନମଃ। ବାଇ ଦେବ, ନିଆଁକୁ ବାଇ ଦିଅ, ନିଆଁକୁ ଫୋପାଡ଼ି ଦିଅ, ଫୋପାଡ଼ି ଦିଅ, ହଁ। ଟିକେ ଟିକେ ଦବୁ। ᱢᱚᱝᱜᱚᱞᱚᱝ ᱯᱚᱵᱤᱛᱨᱚ ᱦᱚᱨᱤ᱾ ᱯᱷᱳᱯᱟᱲ ᱫᱮᱱ ᱜᱚᱢᱠᱮ᱾ ᱟᱹᱰᱤ ᱜᱷᱩᱸᱪᱟᱹ ᱥᱚ᱾ ᱠᱩᱠᱩᱢᱟᱲᱚᱝ ᱠᱟᱨᱟᱭᱩᱝ ᱱᱚᱢᱚᱥᱛᱩᱛᱮ᱾ ᱵᱷᱩᱡᱤᱛᱟᱝ ᱛᱚᱱᱚᱢᱚᱫᱽᱫᱷᱟᱝ ᱢᱚᱝᱜᱚᱞᱚᱝ ᱥᱩᱨᱥᱳᱵᱷᱤᱛᱟ᱾ ᱥᱚᱨᱵᱚᱵᱤᱥᱩᱝ ᱯᱚᱫᱟᱥᱚᱱ ᱥᱩᱠᱩᱢᱟᱲᱚᱝ ᱜᱳᱵᱤᱱᱫᱟᱭᱚ ᱦᱚᱨᱮ ᱦᱚᱨᱮ᱾